ᱞᱟᱹᱜᱤᱫ ᱠᱚ ᱨᱤᱠᱟᱹ ᱞᱟᱜᱼᱟ᱾ ᱰᱤᱯᱷᱮᱱᱰᱟᱨ ᱥᱚᱴ ᱟᱠᱟᱫᱼᱟᱭ ᱟᱨ ᱱᱚᱣᱟ ᱞᱮᱠᱟ ᱥᱚᱴ ᱠᱟᱛᱮ ᱱᱤᱛᱚᱝ ᱫᱚᱦᱲᱟ ᱛᱮ ᱠᱷᱮᱛ ᱫᱚ ᱛᱤᱥ ᱵᱚ ᱟᱹᱜᱩᱭᱟ? ᱥᱳᱢᱵᱟᱨ ᱦᱤᱞᱳᱜ ᱵᱚ ᱟᱹᱜᱩᱭᱟ᱾ ᱛᱤᱥ? ᱥᱳᱢᱵᱟᱨ ᱛᱮᱦᱮᱧ᱾ ᱥᱟᱱᱟᱢ ᱠᱚᱜᱮ ᱡᱚᱦᱟᱨ᱾ ᱟᱨ ᱛᱮᱦᱮᱧᱟᱜ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱱᱤᱛᱚᱜ ᱫᱚ ᱱᱟᱦᱟᱜ ᱚᱲᱟᱜ ᱨᱮᱜᱮ ᱢᱤᱱᱟᱹᱧᱟ ᱤᱧ ᱦᱚᱸ, ᱟᱨ ᱴᱟᱭᱤᱢ ᱦᱩᱭᱩᱜ ᱠᱟᱱᱟ ᱱᱤᱛᱚᱜ 10 ᱵᱟᱡᱮ᱾ ᱟᱨ ᱫᱟᱠᱟ ᱠᱚ ᱡᱚᱢ ᱵᱟᱲᱟ ᱨᱮᱰᱤ ᱜᱚᱫ ᱟᱠᱟᱫᱼᱟ ᱱᱟᱦᱟᱜ ᱤᱧ᱾ ᱟᱨ ᱛᱮᱦᱮᱧ ᱫᱚ ᱱᱟᱦᱟᱜ ᱵᱚᱞ ᱮᱱᱮᱡ ᱥᱮᱫ ᱥᱮᱱ ᱦᱩᱭᱩᱜᱼᱟ, ᱠᱟᱹᱥᱤᱭᱟᱹ ᱵᱮᱲᱟ, ᱟᱞᱮ ᱟᱹᱛᱩ ᱠᱷᱚᱱᱟᱜ 10 ᱠᱤᱞᱳᱢᱤᱴᱟᱨ ᱯᱟᱠᱟᱯᱟᱠᱤ ᱦᱩᱭᱩᱜᱼᱟ᱾ ᱟᱨ ᱚᱸᱰᱮ ᱫᱚ ᱱᱟᱦᱟᱜ ᱟᱞᱮ ᱟᱹᱛᱩ ᱱᱤᱡᱮᱨ ᱴᱤᱢ ᱛᱮ ᱱᱟᱦᱟᱜ ᱮᱱᱮᱡ ᱦᱩᱭᱩᱜᱼᱟ ᱱᱟᱦᱟᱜ᱾ ᱟᱨ ᱚᱸᱰᱮ ᱫᱚ ᱟᱫᱷᱟᱨ ᱠᱟᱨᱰ ᱥᱤᱥᱴᱮᱢ, ᱮᱴᱟᱜ ᱟᱹᱛᱩ ᱠᱷᱚᱱᱟᱜ ᱵᱟᱢ ᱮᱱᱮᱡ ᱫᱟᱲᱮᱭᱟᱜᱼᱟ, ᱱᱤᱡᱮᱨ ᱟᱹᱛᱩ ᱠᱷᱚᱱᱟᱜ ᱜᱮᱢ ᱮᱱᱮᱡ ᱫᱟᱲᱮᱭᱟᱜᱼᱟ᱾ ᱟᱫᱚ ᱟᱹᱛᱩ ᱴᱤᱢ ᱥᱮᱫ ᱠᱷᱚᱱᱟᱜ ᱱᱟᱦᱟᱜ ᱮᱱᱮᱡ ᱧᱚᱜ ᱦᱩᱭᱩᱜᱼᱟ᱾ ᱟᱨ ᱟᱹᱛᱩ ᱴᱤᱢ ᱥᱮᱫ ᱠᱷᱚᱱᱟᱜ ᱵᱟᱢ ᱮᱱᱮᱡ ᱠᱷᱟᱱ ᱠᱚᱲᱟ ᱠᱚᱦᱚᱸ ᱠᱚ ᱟᱹᱲᱤᱥᱚᱜᱼᱟ, ᱮᱱᱠᱷᱟᱱ ᱫᱚ ᱱᱚᱸᱰᱮ ᱫᱚ ᱱᱟᱦᱟᱜ ᱮᱱᱮᱡ ᱧᱚᱜ ᱦᱩᱭᱩᱜᱼᱟ᱾ ᱟᱨ ᱱᱤᱛᱚᱜ ᱱᱟᱦᱟᱜ ᱯᱩᱨᱟᱹ ᱥᱟᱯᱲᱟᱣ ᱵᱟᱲᱟ, ᱨᱮᱰᱤ ᱵᱟᱲᱟ ᱟᱠᱟᱱᱟᱹᱧ᱾ ᱟᱨ ᱚᱲᱟᱜ ᱨᱮᱫᱚ ᱱᱟᱦᱟᱜ ᱤᱧ ᱵᱟᱵᱟ ᱢᱮᱱᱟᱭᱟ ᱮᱱᱛᱮ ᱨᱮ, ᱠᱟᱹᱢᱤ ᱵᱟᱲᱟᱭᱮᱫᱼᱟ ᱪᱮᱫ ᱪᱚᱝ᱾ ᱟᱨ ᱤᱧ ᱟᱭᱳ ᱫᱚ ᱱᱟᱦᱟᱜ ᱠᱷᱟᱹᱨᱟᱹᱭ ᱥᱮᱫ ᱮ ᱥᱮᱱ ᱟᱠᱟᱱᱟ᱾ ᱟᱨ ᱟᱞᱮ ᱫᱚ ᱱᱟᱦᱟᱜ ᱵᱟᱹᱫᱽ ᱠᱷᱚᱱᱟᱜ ᱦᱩᱲᱩ ᱟᱹᱜᱩ ᱠᱚᱦᱚᱸ ᱱᱟᱦᱟᱜ ᱞᱮ ᱪᱟᱵᱟ ᱜᱚᱫ ᱠᱮᱜᱼᱟ ᱟᱞᱮ ᱫᱚ᱾ ᱟᱨ ᱠᱷᱟᱹᱞᱤ ᱱᱤᱛᱚᱜ ᱠᱷᱮᱛ ᱟᱹᱜᱩ ᱜᱮ ᱱᱟᱦᱟᱜ ᱵᱟᱹᱠᱤ ᱢᱮᱱᱟᱜᱼᱟ᱾ ᱟᱨ ᱠᱷᱮᱛ ᱱᱟᱦᱟᱜ ᱞᱮ ᱟᱹᱜᱩᱭ ᱠᱷᱟᱱ ᱱᱟᱦᱟᱜ ᱦᱟᱺᱰᱤ ᱧᱩ ᱠᱚᱜᱮ ᱱᱟᱦᱟᱜ ᱦᱤᱡᱩᱜ ᱯᱮ, ᱟᱫᱚ ᱞᱟᱹᱭ ᱟᱯᱮᱭᱟ ᱱᱟᱦᱟᱜ ᱛᱤᱥ ᱞᱮ ᱠᱷᱮᱛ ᱞᱮ ᱟᱹᱜᱩᱭᱮᱫᱼᱟ᱾ ᱟᱨ ᱦᱟᱺᱰᱤ ᱧᱩ ᱰᱩᱢᱵᱩᱜ ᱯᱤᱴᱷᱟᱹ ᱡᱚᱢ ᱠᱚᱜᱮ ᱱᱟᱦᱟᱜ ᱦᱤᱡᱩᱜ ᱯᱮ ᱱᱟᱦᱟᱜ᱾ ᱟᱨ ᱟᱞᱮ ᱥᱮᱫ ᱫᱚ ᱱᱟᱦᱟᱜ ᱱᱤᱛᱚᱜ ᱫᱚ ᱟᱹᱰᱤ ᱥᱚᱠᱛᱚ ᱨᱟᱵᱟᱝ ᱠᱟᱱᱟ, ᱵᱟᱹᱭ ᱵᱟᱹᱭ ᱛᱮ ᱨᱟᱵᱟᱝ ᱵᱟᱲᱦᱟᱣ ᱤᱫᱤᱜ ᱠᱟᱱᱟ᱾ ᱟᱨ ᱤᱧ ᱟᱭᱳ ᱱᱟᱦᱟᱜ ᱠᱷᱟᱹᱨᱟᱹᱭ ᱠᱷᱚᱱᱟᱜ ᱦᱮᱡ ᱜᱚᱫ ᱮᱱᱟ ᱟᱨ ᱪᱮᱫ ᱪᱚᱝ ᱠᱟᱹᱢᱤ ᱵᱟᱲᱟᱭᱮᱫᱼᱟ, ᱜᱩᱨᱤᱡ ᱮ ᱜᱤᱰᱤ ᱞᱟᱹᱜᱤᱫ ᱱᱤᱛᱚᱜ᱾ ᱟᱨ ᱛᱮᱦᱮᱧ ᱢᱟ ᱱᱟᱦᱟᱜ ᱵᱩᱫᱷᱵᱟᱨ ᱦᱟᱴ ᱠᱟᱱᱟ᱾ ᱟᱨ ᱛᱮᱦᱮᱧ ᱢᱟ ᱱᱟᱦᱟᱜ ᱟᱞᱮ ᱥᱮᱫ ᱢᱟ ᱦᱟᱯᱛᱟ ᱠᱟᱱᱟ, ᱛᱮᱦᱮᱧ ᱢᱟ ᱟᱞᱮ ᱟᱹᱛᱩ ᱠᱷᱚᱱᱟᱜ ᱥᱩᱨ ᱨᱮᱜᱮ ᱦᱟᱴ ᱢᱟ ᱦᱩᱭᱩᱜᱼᱟ᱾ ᱟᱨ ᱟᱞᱮ ᱢᱟ ᱦᱩᱲᱩ ᱟᱹᱜᱩ ᱠᱚᱦᱚᱸ ᱞᱮ ᱪᱟᱵᱟ ᱠᱮᱜᱼᱟ, ᱮᱱᱠᱷᱟᱱ ᱫᱚ ᱱᱟᱦᱟᱜ ᱱᱚᱣᱟ ᱵᱟᱨᱥᱤᱧ ᱫᱚ ᱱᱟᱦᱟᱜ ᱚᱲᱟᱜ ᱠᱚᱨᱮ ᱜᱮ ᱱᱟᱦᱟᱜ᱾ ᱟᱨ ᱱᱤᱛᱚᱜ ᱢᱟ ᱵᱟᱹᱫᱽ ᱠᱟᱹᱢᱤ ᱠᱚᱦᱚᱸ ᱪᱟᱵᱟᱭᱮᱱᱟ, ᱟᱫᱚ ᱠᱷᱮᱛ ᱠᱚᱜᱮ ᱱᱟᱦᱟᱜ ᱛᱤᱥ ᱟᱹᱜᱩ ᱦᱩᱭᱩᱜ ᱠᱟᱱᱟ ᱞᱟᱹᱭ ᱟᱯᱮᱭᱟ ᱱᱟᱦᱟᱜ ᱤᱧ᱾ ᱠᱷᱮᱛ ᱫᱚ ᱛᱤᱥ ᱵᱚ ᱟᱹᱜᱩᱭᱟ? ᱥᱳᱢᱵᱟᱨ ᱦᱤᱞᱳᱜ ᱵᱚ ᱟᱹᱜᱩᱭᱟ᱾ ᱛᱤᱥ? ᱥᱳᱢᱵᱟᱨ ᱛᱮ᱾ ᱟᱨ ᱚᱱᱮ ᱚᱱᱠᱟ ᱱᱟᱦᱟᱜ ᱤᱧ ᱟᱭᱳ ᱞᱟᱹᱭᱮᱫᱼᱟ, ᱥᱳᱢᱵᱟᱨ ᱦᱤᱞᱳᱜ ᱱᱟᱦᱟᱜ ᱠᱷᱮᱛ ᱱᱟᱦᱟᱜ ᱞᱮ ᱟᱹᱜᱩᱭᱟ᱾ ᱟᱨ ᱱᱚᱣᱟ ᱦᱤᱡᱩᱜ ᱠᱟᱱ ᱥᱳᱢᱵᱟᱨ ᱱᱟᱦᱟᱜ, ᱛᱮᱦᱮᱧ ᱢᱟ ᱱᱟᱦᱟᱜ ᱦᱩᱭᱩᱜ ᱠᱟᱱᱟ ᱵᱩᱫᱷᱵᱟᱨ, ᱟᱨ ᱦᱤᱡᱩᱜ ᱠᱟᱱ ᱥᱳᱢᱵᱟᱨ ᱱᱟᱦᱟᱜ ᱞᱮ ᱟᱹᱜᱩᱭᱟ᱾ ᱟᱨ ᱦᱟᱺᱰᱤ ᱧᱩ ᱰᱩᱢᱵᱩᱜ ᱯᱤᱴᱷᱟᱹ ᱡᱚᱢ ᱜᱮ ᱱᱟᱦᱟᱜ ᱱᱮᱣᱛᱟᱭᱮᱫ ᱯᱮ, ᱦᱤᱡᱩᱜ ᱯᱮ ᱱᱟᱦᱟᱜ᱾ ᱟᱨ ᱥᱳᱢᱵᱟᱨ ᱱᱟᱦᱟᱜ ᱠᱷᱮᱛ ᱱᱟᱦᱟᱜ ᱞᱮ ᱟᱹᱜᱩ ᱞᱮᱠᱷᱟᱱ ᱩᱱᱤ ᱥᱤᱢ ᱜᱮ ᱱᱟᱦᱟᱜ ᱞᱮ ᱜᱚᱡᱮᱭᱟ ᱱᱟᱦᱟᱜ ᱩᱱᱤ᱾ ᱟᱨ ᱱᱤᱛᱚᱜ ᱫᱚ ᱱᱟᱦᱟᱜ ᱪᱮᱛᱟᱱ ᱴᱚᱞᱟ ᱥᱮᱴᱮᱨ ᱦᱩᱭ ᱟᱠᱟᱱᱟ᱾ ᱱᱚᱸᱰᱮ ᱠᱷᱚᱱᱟᱜ ᱱᱟᱦᱟᱜ ᱟᱞᱮ ᱱᱚᱜᱼᱚᱭ ᱵᱟᱭᱤᱠ ᱛᱮ ᱱᱟᱦᱟᱜ ᱞᱮ ᱥᱮᱱᱚᱜᱼᱟ᱾ ᱟᱨ ᱵᱟᱫ ᱵᱟᱹᱠᱤ ᱠᱚᱲᱟ ᱠᱚᱫᱚ ᱴᱮᱢᱯᱩ ᱛᱮᱠᱚ ᱥᱮᱱ ᱮᱱᱟ᱾ ᱟᱨ ᱱᱩᱭ ᱱᱟᱦᱟᱜ ᱱᱩᱭ ᱥᱤᱱᱤᱭᱚᱨ ᱯᱞᱮᱭᱟᱨ ᱥᱟᱞᱟᱜ ᱥᱮᱱ ᱦᱩᱭᱩᱜᱼᱟ᱾ ᱟᱨ ᱱᱩᱭ ᱱᱟᱦᱟᱜ ᱟᱞᱮ ᱟᱹᱛᱩ ᱨᱤᱱᱤᱡ ᱢᱟᱹᱡᱷᱤ ᱜᱚᱢᱠᱮ ᱠᱟᱱᱟᱭ, ᱢᱟᱹᱡᱷᱤ ᱜᱚᱢᱠᱮ ᱦᱚᱸ ᱟᱹᱛᱩ ᱨᱤᱱᱤᱡ᱾ ᱠᱷᱟᱛᱟᱨᱱᱟᱠ ᱠᱚᱲᱟ ᱢᱟᱱᱮ ᱩᱱᱤ ᱜᱮ ᱱᱟᱦᱟᱜ᱾ ᱚᱠᱚᱭ? ᱤᱧ ᱱᱟᱦᱟᱜ ᱡᱚᱛᱚ ᱠᱷᱚᱱ ᱠᱷᱟᱛᱟᱨᱱᱟᱠ ᱠᱚᱲᱟ ᱠᱟᱱᱟ᱾ ᱠᱷᱟᱛᱟᱨᱱᱟᱠᱟ ᱢᱟᱱᱮ? ᱠᱷᱟᱛᱟᱨᱱᱟᱠ ᱢᱟᱱᱮ ᱱᱚᱜᱼᱚ ᱱᱚᱝᱠᱟ ᱜᱮ ᱛᱟᱹᱨᱩᱵ ᱞᱮᱠᱟ ᱦᱚᱲ, ᱛᱟᱹᱨᱩᱵ ᱞᱮᱠᱟ ᱦᱚᱲ ᱠᱚᱢ ᱡᱚᱢ ᱠᱚᱣᱟ? ᱚᱱᱠᱟ ᱠᱷᱟᱛᱟᱨᱱᱟᱠ ᱫᱚ ᱵᱟᱝᱟ, ᱡᱚᱢ ᱮᱱᱟᱝ ᱠᱷᱟᱛᱟᱨᱱᱟᱠ ᱫᱚ ᱵᱟᱝᱟ᱾ ᱟᱫᱚ ᱪᱮᱫ ᱞᱮᱠᱟ? ᱠᱷᱟᱛᱟᱨᱱᱟᱠ ᱫᱚ ᱢᱟᱱᱮ ᱧᱮᱞᱛᱮ ᱚᱱᱠᱟᱧ ᱧᱮᱞᱚᱜᱼᱟ, ᱠᱷᱟᱛᱟᱨᱱᱟᱠ᱾ ᱚᱱᱠᱟ ᱢᱟ ᱵᱟᱢ ᱧᱮᱞᱚᱜ ᱠᱟᱱ ᱫᱚ᱾ ᱟᱫᱚ ᱚᱱᱟ ᱚᱪᱚᱜ ᱵᱟᱹᱧ ᱚᱪᱚᱜ ᱟᱠᱟᱫ ᱪᱮ, ᱠᱩᱯᱨᱤ᱾ ᱟᱨ ᱴᱷᱤᱠ ᱜᱮᱭᱟ, ᱱᱤᱛᱚᱜ ᱥᱮᱱᱚᱜ ᱠᱟᱱᱟᱞᱮ ᱱᱚᱜᱼᱚᱭ ᱱᱚᱣᱟ ᱵᱟᱭᱤᱠ ᱛᱮ ᱱᱟᱦᱟᱜ, ᱟᱞᱮ ᱯᱮ ᱦᱚᱲ ᱱᱟᱦᱟᱜ ᱞᱮ ᱥᱮᱱᱚᱜ ᱠᱟᱱᱟ, ᱟᱨ ᱠᱚᱲᱟ ᱠᱚᱢᱟ ᱵᱟᱫ ᱵᱟᱹᱠᱤ ᱠᱚ ᱢᱟᱲᱟᱝ ᱮᱱᱟ᱾ ᱟᱨ ᱱᱩᱭ ᱥᱤᱱᱤᱭᱚᱨ ᱯᱞᱮᱭᱟᱨ ᱥᱟᱞᱟᱜ ᱥᱮᱱ ᱧᱚᱜ ᱦᱩᱭᱩᱜ ᱠᱟᱱᱟ, ᱥᱮᱫᱟᱭ ᱟᱹᱰᱤ ᱡᱳᱨ ᱵᱚᱞ ᱮᱱᱮᱡ ᱛᱟᱦᱮᱸᱫ᱾ ᱟᱨ ᱥᱟᱹᱜᱟᱹᱭ ᱛᱮᱫᱚ ᱱᱟᱦᱟᱜ ᱱᱩᱭ ᱫᱚ ᱫᱟᱫᱟᱭ ᱦᱩᱭᱩᱜᱼᱟ᱾ ᱟᱫᱚ ᱢᱤᱫ ᱫᱷᱟᱣ ᱥᱮᱫᱟᱭ ᱠᱚ ᱢᱮᱱᱟ, ᱡᱚᱛᱚ ᱦᱚᱲ ᱱᱚ ᱡᱚᱱ ᱯᱞᱮᱭᱟᱨ ᱮ ᱠᱟᱹᱴᱤ ᱪᱟᱵᱟ ᱠᱮᱫ ᱠᱚᱣᱟ ᱟᱨ ᱵᱟᱭ ᱜᱳᱞ ᱞᱟᱜᱼᱟ᱾ ᱠᱩᱥᱢᱤ ᱜᱚᱰᱟ ᱨᱮ ᱱᱟᱦᱟᱜ᱾ ᱟᱠᱚᱣᱟᱜ ᱜᱩᱞᱤ ᱥᱮᱫ ᱟᱹᱛᱠᱤᱨ ᱟᱹᱜᱩ ᱠᱮᱜᱼᱟ᱾ ᱟᱫᱚ ᱴᱷᱤᱠ ᱜᱮᱭᱟ, ᱱᱤᱛᱚᱜ ᱞᱮ ᱚᱰᱚᱠᱚᱜ ᱠᱟᱱᱟ᱾ ᱟᱨ ᱱᱚᱜᱼᱚᱭ ᱱᱟᱦᱟᱜ ᱪᱮᱛᱟᱱ ᱴᱚᱞᱟ ᱠᱩᱞᱦᱤ᱾ ᱟᱨ ᱱᱚᱛᱮ ᱫᱚ ᱞᱟᱛᱟᱨ ᱴᱚᱞᱟ᱾ ᱟᱨ ᱱᱤᱛᱚᱜ ᱫᱚ ᱦᱟᱸᱜ ᱞᱟᱛᱟᱨ ᱴᱚᱞᱟ᱾ ᱟᱨ ᱴᱷᱤᱠ ᱜᱮᱭᱟ, ᱛᱚᱵᱮ ᱢᱟ ᱱᱤᱛᱚᱜ ᱫᱚ ᱱᱟᱦᱟᱜ ᱰᱟᱭᱨᱮᱠᱴ ᱠᱟᱹᱥᱤᱭᱟᱹᱵᱮᱰᱟ ᱨᱮ ᱩᱛᱟᱹᱨ ᱵᱚᱱ ᱧᱟᱯᱟᱢᱟ᱾ ᱠᱟᱹᱥᱤᱭᱟᱹᱵᱮᱰᱟ ᱥᱮᱴᱮᱨ ᱠᱟᱛᱮ ᱫᱚ ᱱᱟᱦᱟᱜ ᱵᱟᱨ ᱫᱷᱟᱣ ᱞᱮ ᱮᱱᱮᱡ ᱜᱚᱫ ᱟᱠᱟᱜᱼᱟ ᱟᱨ ᱫᱟᱲᱮᱭᱟᱜ ᱠᱟᱱᱟ ᱱᱟᱦᱟᱜ ᱞᱮ ᱵᱟᱨ ᱫᱷᱟᱣ ᱜᱳᱞ᱾ ᱢᱤᱫ ᱫᱷᱟᱣ ᱫᱚ ᱯᱮᱱᱟᱞᱴᱤ ᱛᱮ ᱟᱨ ᱢᱤᱫ ᱫᱷᱟᱣ ᱫᱚ ᱜᱳᱞ ᱛᱮ ᱱᱟᱦᱟᱜ ᱞᱮ ᱫᱟᱲᱮᱭᱟᱜ ᱠᱟᱱᱟ ᱟᱞᱮ ᱟᱹᱛᱩ ᱴᱤᱢ᱾ ᱟᱨ ᱟᱞᱮ ᱟᱹᱛᱩ ᱱᱟᱦᱟᱜ ᱠᱟᱫᱚᱲᱮ ᱵᱟᱲᱟᱭ ᱜᱮᱭᱟ ᱯᱮ᱾ ᱟᱨ ᱱᱤᱛᱚᱜ ᱱᱟᱦᱟᱜ ᱛᱷᱟᱨᱰ ᱨᱟᱣᱩᱱᱰ ᱱᱟᱦᱟᱜ ᱞᱮ ᱮᱱᱮᱡᱼᱟ ᱟᱨ ᱠᱚᱲᱟ ᱠᱚ ᱱᱟᱦᱟᱜ ᱩᱱᱠᱩ ᱠᱚ ᱣᱟᱨᱢ ᱟᱯ ᱵᱟᱲᱟᱭᱮᱫᱟ ᱱᱟᱦᱟᱜ᱾ ᱟᱨ ᱱᱚᱣᱟ ᱫᱚ ᱱᱟᱦᱟᱜ ᱠᱣᱟᱴᱚᱨ ᱮᱱᱮᱡ ᱠᱟᱱᱟ ᱱᱟᱦᱟᱜ ᱱᱚᱣᱟ ᱫᱚ᱾ ᱴᱷᱤᱠ ᱜᱮᱭᱟ, ᱠᱚᱲᱟ ᱠᱚᱧ ᱫᱮᱠᱷᱟᱣ ᱧᱚᱜ ᱟᱯᱮᱭᱟ ᱪᱮᱫ ᱞᱮᱠᱟ ᱟᱞᱮ ᱟᱹᱛᱩ ᱨᱮᱱ ᱠᱚᱲᱟ ᱠᱚ ᱵᱟᱯᱮ ᱧᱮᱞ ᱵᱟᱲᱟ ᱧᱚᱜ ᱟᱠᱟᱫ ᱠᱚᱣᱟ᱾ ᱡᱮ ᱱᱚᱣᱟ ᱞᱟᱹᱜᱤᱫ ᱤᱧ ᱞᱟᱹᱜᱤᱫ ᱛᱮ ᱟᱡ ᱮ ᱦᱚᱦᱚᱣᱟᱫ ᱞᱤᱧᱟ, ᱛᱮᱞᱟ ᱨᱩᱣᱟᱹᱲᱤᱧ ᱮᱢᱟᱫ ᱛᱟᱭᱟ᱾ ᱱᱚᱣᱟ ᱠᱚᱲᱟ ᱠᱷᱚᱱ ᱟᱡ ᱟᱨᱦᱚᱸ ᱯᱞᱟᱴᱯᱷᱚᱨᱢ ᱨᱮ ᱡᱚᱲᱟᱣ ᱨᱩᱣᱟᱹᱲ ᱱᱩᱭ ᱫᱚ ᱱᱤᱛᱚᱜ ᱩᱛᱟᱹᱨ ᱦᱤᱡᱩᱜ ᱠᱟᱱᱟ, ᱦᱚᱞᱟ ᱦᱟᱺᱰᱤ ᱧᱩ ᱛᱮ ᱱᱤᱥᱟᱹ ᱧᱚᱜ ᱞᱮᱱᱟ ᱛᱚ, ᱮᱱᱠᱷᱟᱱ ᱛᱮᱦᱮᱧ ᱵᱟᱭ ᱥᱮᱴᱮᱨ ᱫᱟᱲᱮᱭᱟᱫᱟ᱾ ᱩᱱᱟᱹᱜ ᱦᱤᱱᱟᱹᱥᱛᱟ ᱫᱚ ᱟᱞᱚᱢ ᱵᱟᱝ, ᱵᱟᱝ, ᱦᱟᱺᱰᱤ ᱫᱚ ᱵᱟᱭ ᱧᱩ ᱟᱠᱟᱫ, ᱦᱚᱲ ᱛᱮᱜᱮ᱾ ᱠᱟᱹᱢᱤ ᱛᱟᱦᱮᱸ ᱠᱟᱱᱟ ᱛᱮ ᱵᱟᱹᱧ ᱦᱮᱡ ᱫᱟᱲᱮᱭᱟᱫᱟ᱾ ᱦᱳᱭ, ᱦᱳᱭ᱾ ᱦᱟᱺᱰᱤ ᱧᱩ ᱩᱛᱟᱹᱨ ᱫᱚ ᱟᱞᱚᱢ ᱢᱮᱱᱟ᱾ ᱦᱚᱲ ᱥᱟᱢᱟᱝ ᱞᱟᱹᱭᱟᱹᱧ ᱠᱟᱱᱟ, ᱞᱟᱡᱟᱣ ᱤᱧ ᱵᱩᱡᱷᱟᱹᱣᱮᱫᱼᱟ᱾ ᱵᱟᱝ, ᱚᱱᱟ ᱫᱚᱧ ᱢᱮᱱᱟ, ᱪᱮᱫ ᱮᱢ ᱢᱮᱱ ᱨᱩᱣᱟᱹᱲᱟᱹᱧ ᱢᱮᱱᱮᱫᱼᱟ᱾ ᱵᱟᱝ, ᱦᱚᱲ ᱛᱮᱜᱮ ᱱᱟᱦᱟᱜ ᱤᱧ ᱢᱮᱱᱟ, ᱦᱟᱺᱰᱤ ᱠᱚᱫᱚ ᱵᱟᱭ ᱧᱩ ᱟᱠᱟᱫ, ᱠᱟᱹᱢᱤ ᱛᱟᱦᱮᱸ ᱞᱮᱱᱟ, ᱟᱫᱚ ᱨᱟᱭᱨᱚᱝᱯᱩᱨ ᱠᱷᱚᱱᱟᱜ ᱟᱹᱰᱤ ᱞᱮᱴ ᱨᱮ ᱦᱮᱡ ᱮᱱᱟ᱾ ᱟᱨ ᱠᱚᱲᱟ ᱠᱚ ᱱᱟᱦᱟᱜ ᱵᱟᱫ ᱵᱟᱹᱠᱤ ᱠᱚᱲᱟ ᱠᱚ ᱦᱟᱱᱛᱮ ᱨᱮᱠᱚ ᱥᱟᱯᱲᱟᱣ ᱵᱟᱲᱟᱜ ᱠᱟᱱᱟ, ᱵᱚᱞ ᱠᱚ ᱛᱷᱤᱭᱟᱹ ᱵᱟᱲᱟᱭᱮᱫᱟ᱾ ᱯᱟᱛᱷᱚᱨ ᱠᱟᱴᱟ ᱵᱚᱱᱟᱢ ᱛᱮᱥᱚᱨ ᱜᱟᱹᱰᱤ ᱱᱩᱠᱩ ᱱᱟᱦᱟᱜ ᱟᱞᱮ ᱟᱹᱛᱩ ᱨᱮᱱ ᱠᱚᱲᱟ ᱫᱚ᱾ ᱟᱹᱰᱤ ᱞᱟᱥᱟᱲᱦᱮᱫ ᱠᱤᱱ ᱠᱷᱮᱞ ᱠᱟᱱᱟ᱾ ᱯᱩᱨᱟᱹ ᱡᱳᱨᱥᱳᱨ ᱠᱚ ᱤᱭᱟᱹ ᱠᱟᱱᱟ, ᱯᱨᱮᱠᱴᱤᱥ ᱵᱟᱲᱟᱭᱮᱫᱟ ᱠᱚ᱾ ᱛᱮᱥᱚᱨ ᱜᱟᱹᱰᱤᱭᱟᱜ ᱧᱩᱛᱩᱢ ᱢᱟ ᱩᱪᱷᱟᱹᱱ ᱪᱟᱵᱟ ᱟᱠᱟᱱ ᱜᱮᱭᱟ᱾ ᱛᱚᱵᱮ ᱱᱚᱜᱼᱚᱭ ᱟᱨ ᱢᱟ ᱞᱟᱹᱭ ᱧᱚᱜ ᱯᱮ ᱠᱟᱹᱴᱤᱡ᱾ ᱵᱮᱱᱟᱣ ᱞᱟᱹᱜᱤᱫ ᱫᱚ ᱠᱩᱨᱩᱢᱩᱴᱩ᱾ ᱧᱩᱛᱩᱢ ᱫᱚ ᱟᱨ ᱱᱤᱛᱚᱜ ᱛᱮᱥᱚᱨ ᱜᱟᱹᱰᱤᱭᱟᱜ ᱰᱤᱯᱷᱮᱱᱰᱟᱨ᱾ ᱧᱩᱛᱩᱢ ᱫᱚ ᱛᱮᱥᱚᱨ ᱜᱟᱹᱰᱤ ᱢᱤᱫ ᱥᱚᱢᱚᱭ ᱰᱟᱠᱛᱚᱨ ᱥᱚᱨᱮᱱ᱾ ᱟᱨ ᱯᱷᱮᱥᱵᱩᱠ ᱨᱮᱫᱚ ᱯᱨᱤᱛᱚᱢ ᱥᱟᱨ ᱠᱷᱮᱞ ᱠᱤᱱ ᱪᱟᱞᱟᱣ ᱞᱮᱱᱟ᱾ ᱱᱚᱣᱟ ᱧᱩᱛᱩᱢ ᱞᱟᱹᱭ ᱢᱮ᱾ ᱨᱮᱠᱚᱨᱰ ᱥᱚᱝᱠᱷᱚᱠ ᱥᱠᱳᱨᱤᱝ ᱚᱯᱚᱨᱪᱩᱱᱤᱴᱤ ᱟᱨ ᱜᱳᱞ ᱡᱤᱛᱠᱟᱹᱨ ᱠᱟᱛᱮ ᱥᱟᱱᱟᱢ ᱠᱚᱜᱮ ᱡᱚᱦᱟᱨ᱾ ᱞᱟᱹᱜᱤᱫ ᱯᱨᱟᱭᱤᱡᱽ ᱠᱤᱱ ᱟᱹᱜᱩ ᱞᱮᱫ ᱛᱟᱦᱮᱱᱚᱜ᱾ ᱚᱱᱟ ᱨᱮᱠᱚᱨᱰ ᱦᱚᱸ ᱚᱱᱟ ᱮᱨᱤᱭᱟ ᱨᱮᱫᱚ ᱵᱮᱥ ᱠᱤᱱ ᱫᱚᱦᱚ ᱟᱠᱟᱫ᱾ ᱥᱯᱨᱤᱝ ᱢᱮᱱ ᱦᱟᱸᱜ ᱱᱩᱭ ᱫᱚ᱾ ᱱᱮᱛᱟᱨ ᱦᱚᱸ ᱱᱚᱣᱟ ᱜᱟᱶᱛᱟ ᱨᱮ ᱟᱞᱮ ᱞᱮᱱᱰᱨᱤ ᱪᱤᱞᱤ? ᱟᱨ ᱵᱟᱢ ᱧᱮᱞ ᱴᱷᱤᱠᱟᱹᱜ ᱠᱷᱟᱱ ᱫᱚ᱾ ᱥᱯᱳᱨᱴᱤᱝ ᱠᱞᱟᱵᱽ ᱨᱮ ᱛᱤᱱᱟᱹᱜ ᱱᱟᱯᱟᱭ ᱠᱤᱱ ᱠᱷᱮᱞ ᱠᱟᱱᱟ᱾ ᱩᱱᱠᱩ ᱠᱷᱚᱱᱟᱜ ᱟᱞᱮ ᱟᱹᱛᱩ ᱨᱮᱱ ᱠᱚᱲᱟ ᱠᱚ᱾ ᱚᱱᱟ ᱨᱮᱱᱟᱜ ᱱᱟᱜᱟᱢ ᱥᱟᱦᱴᱟ ᱨᱮ ᱟᱨ ᱢᱤᱫ ᱥᱩᱨᱮᱥ ᱟᱨ ᱠᱩᱨᱩᱢᱩᱴᱩ ᱢᱮᱱᱟᱜ ᱠᱤᱱᱟ, ᱴᱤᱠᱟᱹᱣ ᱫᱟᱨᱟᱢ ᱚ ᱦᱚᱸ᱾ ᱟᱪᱪᱷᱟ, ᱱᱩᱭ ᱵᱮᱥ ᱴᱷᱤᱠ ᱵᱚ ᱫᱮᱠᱷᱟᱣ ᱧᱚᱜ ᱜᱮᱭᱟ᱾ ᱞᱟᱹᱭ ᱧᱚᱜ ᱢᱮ ᱛᱚᱵᱮ ᱢᱟ᱾ ᱪᱮᱫ ᱤᱧ ᱞᱟᱹᱭᱟ ᱤᱧ? ᱦᱮᱸ? ᱪᱮᱫ ᱤᱧ ᱞᱟᱹᱭᱟ? ᱪᱮᱫ ᱮᱢ ᱞᱟᱹᱭᱟ? ᱟᱢᱟᱜ ᱧᱩᱛᱩᱢ ᱠᱚᱜᱮ ᱞᱟᱹᱭ ᱧᱚᱜ ᱢᱮ, ᱠᱤᱪᱷᱩ ᱟᱢ ᱵᱟᱠᱚ ᱵᱟᱲᱟᱭ ᱧᱚᱜ ᱟᱠᱟᱫ ᱢᱮᱭᱟ ᱟᱨ, ᱦᱳᱭ᱾ ᱵᱟᱝ, ᱢᱟᱱᱮ, ᱤᱧᱟᱹᱜ ᱧᱩᱛᱩᱢ ᱫᱚ ᱵᱟᱠᱷᱟᱱ ᱠᱚ ᱢᱮᱱᱟ ᱪᱷᱳᱴᱮ ᱢᱩᱨᱢᱩ᱾ ᱪᱷᱳᱴᱮ ᱢᱩᱨᱢᱩ? ᱦᱳᱭ᱾ ᱟᱫᱚ ᱚᱱᱮ ᱪᱮᱫ ᱞᱮᱠᱟ ᱛᱮᱠᱚ ᱪᱷᱳᱴᱮ ᱠᱮᱫ ᱢᱮᱭᱟ? ᱦᱩᱰᱤᱧ ᱦᱩᱰᱤᱧ ᱜᱤᱧ ᱛᱟᱦᱮᱸ ᱠᱟᱱᱟ᱾ ᱟᱨ ᱱᱤᱛᱚᱜ ᱫᱚ ᱢᱟᱨᱟᱝ ᱮᱱᱟ? ᱦᱳᱭ᱾ ᱞᱮᱠᱟᱢ ᱧᱮᱞᱚᱜ ᱠᱟᱱᱟ᱾ ᱟᱨ ᱱᱚᱜᱼᱚ ᱱᱚᱝᱠᱟ ᱠᱚᱲᱟ, ᱟᱞᱮ ᱟᱹᱛᱩ ᱨᱮᱱ ᱠᱚᱲᱟ ᱯᱮ ᱧᱮᱞ ᱠᱮᱫ ᱠᱚᱣᱟ᱾ ᱟᱨ ᱱᱤᱛᱚᱜ ᱞᱮ ᱮᱱᱮᱡᱼᱟ, ᱛᱷᱟᱨᱰ ᱨᱟᱣᱩᱱᱰ ᱞᱮ ᱮᱱᱮᱡᱼᱟ, ᱪᱮᱫ ᱪᱮᱠᱟᱜ ᱠᱟᱱᱟ᱾ ᱟᱨ ᱱᱚᱜᱼᱚᱭ ᱱᱟᱦᱟᱜ ᱠᱟᱹᱥᱤᱭᱟᱹ ᱵᱮᱲᱟ ᱨᱮᱱᱟᱜ ᱜᱚᱰᱟ ᱫᱚ ᱱᱚᱜᱼᱚᱭ ᱱᱚᱝᱠᱟ᱾ ᱟᱨ ᱫᱚᱨᱥᱚᱠ ᱠᱚ ᱛᱮᱦᱮᱧ ᱫᱚ ᱱᱟᱦᱟᱜ ᱛᱷᱟᱨᱰ ᱫᱤᱱ ᱠᱟᱱᱟ ᱪᱮ, ᱩᱱᱟᱹᱜ ᱵᱮᱥ ᱴᱷᱤᱠ ᱵᱟᱠᱚ ᱵᱷᱤᱲᱚᱜ ᱠᱟᱱᱟ᱾ ᱯᱷᱟᱭᱱᱟᱞ ᱫᱤᱱ ᱨᱮᱫᱚ ᱱᱟᱦᱟᱜ ᱟᱹᱰᱤ ᱠᱮᱴᱮᱡ ᱠᱚ ᱵᱷᱤᱲᱚᱜᱼᱟ᱾ ᱟᱨ ᱚᱱᱟ ᱛᱩᱞᱩᱡ ᱜᱮ ᱠᱮᱥᱚᱨᱜᱟᱹᱲᱤᱭᱟᱹ ᱯᱟᱦᱴᱟ ᱥᱮᱫ ᱠᱷᱚᱱ ᱥᱚᱴ ᱞᱟᱹᱜᱤᱫ ᱠᱚ ᱨᱤᱠᱟᱹ ᱞᱟᱜᱼᱟ᱾ ᱰᱤᱯᱷᱮᱱᱰᱟᱨ ᱥᱚᱴ ᱟᱠᱟᱫᱼᱟᱭ᱾ ᱟᱨ ᱱᱚᱣᱟ ᱞᱮᱠᱟ ᱥᱚᱴ ᱠᱟᱛᱮ ᱱᱤᱛᱚᱝ ᱫᱚᱦᱲᱟ ᱛᱮ ᱠᱮᱥᱚᱨᱜᱟᱹᱲᱤᱭᱟᱹ ᱠᱚᱲᱟᱭ ᱧᱟᱢ ᱟᱠᱟᱫᱼᱟ᱾ 12 ᱱᱚᱢᱵᱚᱨ ᱠᱚᱲᱟ ᱞᱮᱠᱟᱛᱮ ᱧᱟᱢ ᱟᱠᱟᱫᱼᱟ᱾ ᱵᱚᱞ ᱫᱚ ᱵᱟᱦᱨᱮ ᱪᱟᱞᱟᱣ ᱠᱟᱱᱟ᱾ ᱜᱳᱞᱠᱤᱠ ᱵᱟᱠᱷᱨᱟ, ᱜᱳᱞᱠᱤᱠ ᱵᱟᱠᱷᱨᱟ ᱫᱟᱣ ᱠᱚ ᱧᱟᱢ ᱟᱠᱟᱫᱼᱟ ᱯᱟᱛᱷᱚᱨ ᱠᱟᱴᱟ᱾ ᱱᱤᱭᱟᱹ ᱫᱷᱟᱣ ᱠᱚ ᱞᱟᱹᱜᱤᱫ ᱴᱮᱠᱱᱤᱠᱟᱞ ᱴᱤᱢ ᱦᱤᱡᱩᱜᱼᱟ᱾ ᱡᱚᱠᱷᱚᱱ ᱧᱮᱞ ᱧᱮᱞ ᱢᱟ ᱚᱠᱚᱭ ᱡᱩᱫᱤ ᱰᱮᱢᱮᱡᱽ ᱧᱚᱜ ᱠᱟᱱᱟ, ᱠᱷᱟᱹᱞᱤ ᱧᱮᱞ ᱠᱚ ᱦᱟᱸᱰᱮ ᱤᱭᱟᱹ ᱠᱚ᱾ ᱴᱮᱠᱱᱤᱠᱟᱞ ᱥᱚᱨᱠᱟᱨ᱾ प्लेयर मौजूद नहीं था वहाँ पे। क्लियरेंस आई, बड़ा क्लियरेंस। 10 नंबर खिलाड़ी रुकने का प्रयास में असफल। और यहाँ फिर से ब्लॉक किया गया बॉल को, स्टॉपर लाइन में क्लियर किया गया, सेंटर लाइन में। ᱚᱱᱟ ᱮᱨᱤᱭᱟ ᱫᱚᱞᱮ ᱢᱟᱱᱟ ᱯᱮᱭᱟ᱾ ᱟᱨ ᱱᱮᱥ ᱦᱚᱸ ᱚᱱᱟ ᱞᱮᱠᱟᱱ ᱟᱲᱟᱝ ᱫᱚ ᱮᱱᱟᱝ ᱦᱚᱸᱧ ᱨᱚᱲ ᱟᱠᱟᱫᱼᱟ, ᱱᱤᱛᱚᱝ ᱦᱚᱸ ᱨᱚᱲ ᱟᱯᱮ ᱠᱟᱱᱟ᱾ ᱚᱱᱟ ᱴᱨᱟᱭᱵᱮᱠᱚᱨ ᱮᱨᱤᱭᱟ ᱨᱮ ᱡᱟᱦᱟᱸᱭ ᱠᱚᱲᱟ ᱵᱚᱭᱦᱟ ᱜᱮᱵᱚ ᱵᱚᱞᱚ ᱟᱠᱟᱱᱟ, ᱩᱱᱠᱩ ᱫᱚ ᱚᱰᱚᱠ ᱧᱚᱜᱚᱜᱼᱟ ᱵᱚ ᱚᱸᱰᱮ ᱠᱷᱚᱱ ᱫᱚ᱾ ᱵᱷᱚᱞᱮᱱᱴᱤᱭᱟᱨ ᱠᱚᱲᱟ ᱪᱟᱞᱟᱣ ᱧᱚᱜᱚᱜ ᱯᱮ ᱱᱤᱛᱚᱝ ᱫᱚ ᱯᱷᱨᱤ᱾ ᱟᱨ ᱛᱷᱟᱨᱰ ᱨᱟᱣᱩᱱᱰ ᱦᱚᱸ ᱱᱟᱦᱟᱜ ᱞᱮ ᱮᱱᱮᱡ ᱜᱚᱫ ᱠᱮᱫᱟ, ᱫᱟᱲᱮ ᱜᱚᱫ ᱮᱱᱟᱞᱮ ᱛᱷᱟᱨᱰ ᱨᱟᱣᱩᱱᱰ ᱦᱚᱸ ᱵᱟᱨᱭᱟ ᱜᱳᱞ ᱛᱮ᱾ ᱟᱨ ᱱᱚᱣᱟ ᱫᱚ ᱱᱟᱦᱟᱜ ᱦᱩᱰᱤᱧ ᱫᱷᱟᱨᱟ ᱯᱨᱟᱭᱤᱡᱽ ᱨᱮ ᱱᱟᱦᱟᱜ ᱞᱮ ᱪᱟᱯᱩᱭᱮᱱᱟ, ᱱᱤᱛᱚᱜ ᱞᱮ ᱫᱟᱲᱮᱭᱮᱱ ᱫᱚ᱾ ᱟᱨ ᱯᱷᱟᱭᱱᱮᱞ ᱫᱚ ᱱᱟᱦᱟᱜ ᱢᱮᱱᱟᱜᱼᱟ 9 ᱛᱟᱹᱨᱤᱠᱷ, ᱛᱮᱦᱮᱧ ᱫᱚ ᱯᱷᱟᱭᱱᱮᱞ ᱫᱚ ᱵᱟᱝᱟ᱾ ᱟᱨ ᱟᱞᱮ ᱟᱹᱛᱩ ᱨᱮᱱ ᱠᱚᱲᱟ ᱦᱚᱸ ᱟᱹᱰᱤ ᱠᱩᱨᱩᱢᱩᱴᱩ, ᱫᱤᱱ ᱥᱮᱛᱟᱜ ᱟᱹᱭᱩᱵ ᱯᱨᱮᱠᱴᱤᱥ ᱛᱮ ᱠᱤᱪᱷᱤ ᱱᱚᱣᱟ ᱵᱟᱨᱥᱤᱧ ᱵᱮᱥ ᱞᱮ ᱮᱱᱮᱡ ᱠᱮᱫ ᱛᱮᱞᱮ ᱫᱟᱲᱮᱭᱮᱱᱟ ᱱᱟᱦᱟᱜ᱾ ᱟᱨ ᱦᱮᱸ, ᱴᱷᱤᱠ ᱜᱮᱭᱟ, ᱛᱮᱦᱮᱧᱟᱜ ᱟᱨ ᱱᱤᱛᱚᱜ ᱫᱚ ᱱᱟᱦᱟᱜ ᱥᱟᱯᱲᱟᱣ ᱵᱟᱲᱟ ᱠᱟᱛᱮᱫ ᱜᱮ ᱱᱟᱦᱟᱜ ᱞᱮ ᱩᱴᱷᱟᱹᱣᱟ᱾ ᱟᱨ ᱰᱟᱭᱨᱮᱠᱴ ᱱᱟᱦᱟᱜ 9 ᱛᱟᱹᱨᱤᱠᱷ ᱠᱚᱫᱚ ᱱᱟᱦᱟᱜ ᱱᱚᱣᱟ ᱯᱷᱟᱭᱱᱮᱞ ᱫᱚ ᱱᱟᱦᱟᱜ᱾ ᱟᱨ ᱪᱮᱫ ᱞᱮᱠᱟ? ᱱᱤᱭᱟᱹ ᱢᱮᱱᱟᱜᱼᱟ, ᱵᱞᱚᱜ ᱵᱷᱤᱰᱤᱭᱳ ᱨᱮ ᱠᱟᱹᱴᱤᱡ ᱫᱮᱠᱷᱟ ᱧᱚᱜᱤᱧ ᱢᱮ᱾ ᱚᱠᱚᱭ ᱵᱷᱮᱜᱟᱨ ᱥᱤᱵᱤᱞ ᱱᱚᱰᱮ ᱢᱮᱱᱟᱜᱼᱟ, ᱵᱷᱮᱜᱟᱨ ᱥᱤᱵᱤᱞ᱾ ᱢᱟᱱᱮ ᱤᱧ ᱦᱚᱸ ᱠᱟᱹᱴᱤᱡ ᱠᱤᱪᱷᱩ ᱠᱚ ᱧᱮᱞ ᱧᱚᱜᱤᱧᱟ, ᱢᱮᱱᱮᱫᱼᱟ ᱟᱢᱟᱜ ᱵᱞᱚᱜ ᱵᱷᱤᱰᱤᱭᱳ ᱨᱮ, ᱟᱫᱚ ᱟᱹᱰᱤ ᱨᱟᱹᱥᱠᱟᱹᱧ ᱵᱩᱡᱷᱟᱹᱣᱟ ᱟᱢᱟᱜ ᱵᱞᱚᱜ ᱵᱷᱤᱰᱤᱭᱳ ᱨᱮᱢ ᱫᱮᱠᱷᱟᱧ ᱠᱷᱟᱱ, ᱟᱫᱚ ᱚᱱᱟ ᱦᱤᱥᱟᱹᱵ ᱛᱮ ᱱᱟᱦᱟᱜ ᱫᱮᱠᱷᱟᱣ ᱦᱩᱭᱩᱜ ᱠᱟᱱᱟ᱾ ᱟᱨ ᱡᱚᱴᱟᱣ ᱦᱚᱸ ᱡᱚᱴᱟᱣ ᱵᱟᱲᱟ ᱠᱟᱱᱟ, ᱟᱞᱮ ᱥᱮᱫᱤᱡ ᱠᱟᱱᱟᱭ᱾ ᱟᱨ ᱞᱟᱹᱭ ᱢᱮ ᱛᱟᱦᱚᱞᱮ ᱠᱷᱚᱵᱚᱨ ᱠᱚ᱾ ᱠᱷᱚᱵᱚᱨ ᱠᱚᱫᱚ ᱴᱷᱤᱠ ᱜᱮᱭᱟ᱾ ᱴᱷᱤᱠ ᱜᱮᱭᱟ᱾ ᱱᱟᱯᱟᱭ ᱵᱟᱲᱟ, ᱚᱲᱟᱜ ᱠᱚᱨᱮ ᱱᱟᱯᱟᱭ ᱵᱟᱲᱟ ᱜᱮ? ᱟᱨ ᱪᱮᱫ ᱠᱚᱢ ᱪᱤᱠᱟᱹᱭᱟ? ᱧᱮᱧᱮᱞ ᱮᱢ ᱦᱮᱡ ᱞᱮᱱᱟ ᱪᱮ ᱚᱱᱠᱟ ᱴᱤᱢ ᱠᱚᱯᱮ ᱟᱹᱜᱩ ᱞᱮᱫᱟ? ᱧᱮᱧᱮᱞ ᱜᱮ, ᱟᱞᱮ ᱴᱤᱢ ᱢᱟᱠᱚ ᱦᱟᱨᱟᱣ ᱠᱮᱫᱼᱟ᱾ ᱚ ᱦᱚᱸ᱾ ᱟᱨ ᱱᱤᱛᱚᱜ ᱱᱟᱦᱟᱜ ᱠᱚᱲᱟ ᱠᱚ ᱫᱟᱲᱮ ᱢᱟ ᱱᱟᱦᱟᱜ ᱞᱮ ᱫᱟᱲᱮᱭᱮᱱᱟ, 5000 ᱴᱟᱠᱟ ᱱᱟᱦᱟᱜ ᱞᱮ ᱧᱟᱢ ᱜᱚᱫ ᱟᱠᱟᱫᱼᱟ᱾ ᱟᱨ ᱯᱷᱟᱭᱱᱮᱞ ᱢᱟ ᱱᱟᱦᱟᱜ 9 ᱛᱟᱹᱨᱤᱠᱷ ᱢᱮᱱᱟᱜᱼᱟ, ᱮᱱᱠᱷᱟᱱ ᱫᱚ ᱱᱟᱦᱟᱜ ᱱᱤᱛᱚᱜ ᱠᱚ ᱢᱮᱱᱟ ᱠᱚᱲᱟ ᱠᱚ ᱡᱚᱢ ᱧᱚᱜᱟ ᱵᱚ ᱰᱤᱡᱤ, ᱮᱱᱠᱷᱟᱱ ᱚᱱᱟ ᱦᱤᱥᱟᱹᱵ ᱱᱟᱦᱟᱜ ᱱᱚᱣᱟ ᱰᱤᱡᱤ ᱛᱟᱹᱢᱵᱩ ᱱᱟᱦᱟᱜ ᱞᱮ ᱦᱮᱡ ᱧᱚᱜ ᱟᱠᱟᱱᱟ᱾ ᱟᱨ ᱰᱤᱡᱤ ᱢᱟ ᱱᱟᱦᱟᱜ ᱯᱮ ᱴᱷᱤᱠᱟᱹ ᱫᱟᱲᱮᱭᱟᱜ ᱠᱟᱱ ᱜᱮᱭᱟ, ᱟᱨ ᱟᱹᱰᱤ ᱠᱮᱴᱮᱡ ᱠᱚ ᱰᱤᱡᱤ ᱛᱟᱹᱢᱵᱩ ᱟᱠᱟᱫ ᱱᱮᱛᱮ ᱨᱮᱫᱚ᱾ ᱞᱮᱠᱷᱟ ᱞᱮᱠᱷᱟ ᱛᱮ ᱢᱮᱱ ᱞᱮᱠᱷᱟᱱ ᱫᱚ 10ᱴᱤ 15ᱴᱤ ᱰᱤᱡᱤ ᱛᱟᱹᱢᱵᱩ ᱱᱟᱦᱟᱜ, ᱰᱤᱡᱤ ᱛᱟᱹᱢᱵᱩ ᱯᱮ ᱵᱩᱡᱷᱟᱹᱣ ᱠᱟᱱ ᱜᱮᱭᱟ ᱱᱟᱦᱟᱜ᱾ ᱟᱞᱮ ᱥᱮᱫ ᱠᱚᱨᱮ ᱫᱚ ᱱᱟᱦᱟᱜ ᱰᱤᱡᱤ ᱠᱚᱦᱚᱸ ᱧᱟᱢᱚᱜᱼᱟ, ᱟᱯᱮ ᱥᱮᱫ ᱠᱚᱫᱚ ᱧᱟᱢᱚᱜᱼᱟ ᱪᱮ ᱵᱟᱝᱟ ᱵᱚᱞ ᱮᱱᱮᱡ ᱠᱚᱨᱮ ᱞᱟᱹᱭ ᱧᱚᱜ ᱯᱮ ᱱᱟᱦᱟᱜ᱾ ᱟᱨ ᱠᱟᱹᱥᱤᱭᱟᱹ ᱵᱮᱰᱟ ᱠᱷᱚᱱᱟᱜ ᱱᱟᱦᱟᱜ ᱚᱲᱟᱜ ᱥᱮᱴᱮᱨ ᱦᱩᱭ ᱜᱚᱫ ᱮᱱᱟ ᱱᱟᱦᱟᱜ᱾ ᱟᱨ ᱚᱱᱮ ᱚᱱᱠᱟ ᱟᱹᱛᱩ ᱴᱤᱢ ᱛᱮ ᱮᱱᱮᱡ ᱦᱩᱭᱱᱟ, ᱠᱚᱲᱟ ᱠᱚᱦᱚᱸ ᱠᱚ ᱨᱟᱹᱥᱠᱟᱹᱭᱮᱱᱟ, ᱤᱧ ᱦᱚᱸ ᱨᱟᱹᱥᱠᱟᱹ ᱜᱤᱧ ᱵᱩᱡᱷᱟᱹᱣ ᱠᱮᱜᱼᱟ᱾ ᱟᱹᱛᱩ ᱴᱤᱢ ᱛᱮᱦᱚᱸ ᱵᱟᱢ ᱮᱱᱮᱡ ᱛᱮᱦᱚᱸ ᱠᱚᱲᱟ ᱠᱚᱦᱚᱸ ᱟᱹᱰᱤ ᱢᱟ ᱴᱷᱤᱠ ᱠᱚ ᱟᱹᱲᱤᱥᱚᱜᱼᱟ᱾ ᱟᱨ ᱟᱹᱛᱩ ᱴᱤᱢ ᱛᱤᱧ ᱮᱱᱮᱡ ᱠᱮᱜᱼᱟ, ᱠᱚᱲᱟ ᱠᱚ ᱟᱹᱰᱤ ᱛᱮᱫ ᱠᱚ ᱨᱟᱹᱥᱠᱟᱹᱭᱮᱱᱟ᱾ ᱟᱨ ᱯᱨᱟᱭᱤᱡᱽ ᱱᱟᱦᱟᱜ ᱞᱮ ᱡᱚᱴᱮᱫ ᱧᱚᱜ ᱠᱟᱜᱼᱟ, ᱯᱷᱟᱭᱱᱮᱞ ᱫᱚ 9 ᱛᱟᱹᱨᱤᱠᱷ ᱢᱮᱱᱟᱜᱼᱟ᱾ ᱟᱨ ᱴᱷᱤᱠ ᱜᱮᱭᱟ, ᱟᱨ ᱚᱱᱮ ᱚᱱᱠᱟ ᱱᱚᱣᱟ ᱵᱚᱨᱥᱤᱧ ᱟᱞᱮ ᱥᱮᱫ ᱫᱚ ᱩᱴᱷᱤ ᱥᱚᱠᱛᱚ ᱨᱟᱵᱟᱝ ᱠᱟᱱᱟ ᱱᱟᱦᱟᱜ᱾ ᱟᱨ ᱵᱟᱭᱤᱠ ᱛᱮᱢᱟ ᱟᱹᱭᱩᱵ ᱩᱛᱟᱹᱨ ᱮᱱᱟ ᱪᱮ, ᱮᱱᱠᱷᱟᱱ ᱵᱟᱭᱤᱠ ᱛᱮᱜᱮ ᱟᱞᱮ ᱢᱟᱞᱮ ᱥᱮᱱ ᱞᱮᱱᱟ, ᱦᱤᱡᱩᱜ ᱡᱚᱠᱷᱚᱱ ᱟᱹᱰᱤ ᱥᱚᱠᱛᱚ ᱨᱟᱵᱟᱝ, ᱟᱨ ᱨᱟᱵᱟᱝ ᱦᱚᱸ ᱵᱟᱹᱭ ᱵᱟᱹᱭ ᱛᱮ ᱰᱷᱮᱨ ᱤᱫᱤᱜ ᱠᱟᱱᱟ᱾ ᱟᱨ ᱴᱷᱤᱠ ᱜᱮᱭᱟ, ᱛᱚᱵᱮ ᱚᱱᱮ ᱚᱱᱠᱟ ᱠᱟᱛᱷᱟ᱾ ᱟᱨ ᱱᱤᱛᱚᱜ ᱫᱚ ᱡᱟᱹᱯᱤᱫ ᱵᱟᱲᱟ ᱜᱮ ᱱᱟᱦᱟᱜ ᱦᱩᱭᱩᱜᱼᱟ, ᱫᱟᱠᱟ ᱠᱚᱦᱚᱸ ᱚᱲᱟᱜ ᱥᱮᱴᱮᱨ ᱠᱟᱛᱮᱫ ᱡᱚᱢ ᱵᱟᱲᱟ ᱜᱚᱫ ᱠᱮᱜᱼᱟ᱾ ᱟᱨ ᱴᱷᱤᱠ ᱜᱮᱭᱟ, ᱛᱚᱵᱮ ᱢᱟ ᱛᱮᱦᱮᱧᱟᱜ ᱵᱷᱤᱰᱤᱭᱳ ᱫᱚ ᱱᱟᱦᱟᱜ ᱱᱤᱝᱠᱟᱹ ᱫᱷᱟᱨᱟ ᱜᱮ, ᱟᱨ ᱥᱟᱱᱟᱢ ᱠᱚᱜᱮ ᱢᱩᱪᱟᱹᱫ ᱨᱮ ᱤᱧ ᱯᱟᱦᱴᱟ ᱥᱮᱫ ᱠᱷᱚᱱᱟᱜ ᱡᱚᱦᱟᱨ᱾